ᱞᱟᱭᱤᱵᱷ ᱨᱮ ᱟᱯᱮ ᱠᱚ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ ᱯᱤᱡᱩ ᱥᱟᱱᱛᱟᱲ ᱵᱞᱚᱜ ᱥᱮᱫ ᱠᱷᱚᱱ᱾ ᱪᱮᱫᱟᱜ ᱥᱮ ᱛᱮᱦᱮᱧ ᱫᱚ ᱵᱟᱪᱪᱟ ᱚᱲᱟᱜ ᱨᱮ ᱢᱮᱱᱟᱭᱟ, ᱞᱟᱭᱤᱵᱷ ᱯᱮ ᱧᱮᱞ ᱫᱟᱲᱮᱭᱟᱜ ᱠᱟᱱ ᱜᱮᱭᱟ ᱢᱟᱰᱣᱟ ᱞᱟᱛᱟᱨ᱾ ᱢᱟᱰᱣᱟ ᱞᱟᱛᱟᱨ ᱨᱮ ᱧᱮᱞ ᱦᱚᱪᱚᱭᱮᱫ ᱯᱮᱭᱟ, ᱱᱚᱜᱼᱚᱭ ᱢᱟᱰᱣᱟ ᱞᱟᱛᱟᱨ ᱠᱟᱱᱟ, ᱵᱟᱯᱞᱟ ᱦᱩᱭᱩᱜ ᱠᱟᱱᱟ᱾ ᱞᱟᱭᱤᱵᱷ ᱨᱮ ᱩᱥᱟᱹᱨᱟ ᱦᱤᱡᱩᱜ ᱯᱮ ᱛᱟᱲᱟᱛᱟᱲᱤ ᱛᱮ᱾ ᱵᱟᱯᱮ ᱧᱮᱞᱮᱫ ᱠᱟᱱ ᱜᱮᱭᱟ ᱱᱚᱛᱮ ᱟᱞᱮ ᱥᱮᱱᱟᱜ ᱱᱚᱜᱼᱚᱭ ᱰᱷᱚᱞ, ᱰᱷᱟᱠ᱾ ᱢᱟ ᱨᱚᱲ ᱯᱮ, ᱪᱮᱫ ᱞᱮᱠᱟᱢ ᱵᱩᱡᱷᱟᱹᱣ ᱮᱫᱟ ᱛᱮᱦᱮᱧ ᱵᱟᱯᱞᱟ ᱚᱲᱟᱜ ᱦᱮᱡ ᱠᱟᱛᱮ? ᱨᱚᱲ ᱵᱮᱱ᱾ ᱢᱚᱡᱽ ᱜᱮ ᱵᱩᱡᱷᱟᱹᱜ ᱠᱟᱱᱟ ᱛᱚ? ᱟᱨ ᱱᱩᱭ ᱟᱫᱚᱨᱤ ᱦᱮᱡ ᱠᱟᱱᱟᱭ ᱵᱟᱯᱞᱟ ᱡᱚᱢ᱾ ᱛᱮᱦᱮᱧ ᱫᱚ ᱵᱟᱯᱞᱟ ᱡᱚᱢᱮ ᱦᱮᱡ ᱠᱟᱱᱟ ᱱᱚᱰᱮ ᱟᱡ ᱱᱟᱱᱟ ᱛᱟᱠᱚ ᱴᱷᱮᱡ, ᱨᱟᱹᱥᱠᱟᱹ ᱜᱮ ᱟᱹᱭᱠᱟᱹᱣ ᱮᱫᱟ᱾ ᱦᱟᱭ ᱢᱮ, ᱦᱟᱭ ᱢᱮ, ᱦᱟᱭ ᱢᱮ, ᱦᱟᱭ ᱢᱮ᱾ ᱪᱮᱫ ᱞᱮᱠᱟᱢ ᱵᱩᱡᱷᱟᱹᱣ ᱮᱫᱟ? ᱫᱟᱠᱟᱢ ᱡᱚᱢ ᱠᱮᱫᱟ? ᱤᱭᱟᱹ ᱨᱮ ᱦᱟᱸᱜ ᱛᱚᱞᱮ ᱠᱷᱩᱱᱴᱤ ᱨᱮ, ᱢᱟᱰᱣᱟ ᱠᱷᱩᱱᱴᱤ ᱨᱮ᱾ ᱚᱠᱚᱭ? ᱢᱤᱞᱤᱱᱟ᱾ ᱪᱮᱫᱟᱜ? ᱪᱮᱫᱟᱜ ᱢᱚᱪᱟ ᱜᱚᱛᱚᱭᱮᱫᱟ? ᱟᱨ ᱟᱞᱮ ᱟᱫᱚᱨᱤ ᱱᱩᱭ ᱫᱩᱲᱩᱵ ᱠᱟᱱᱟ ᱪᱮᱭᱟᱨ ᱨᱮ, ᱫᱟᱠᱟ ᱡᱚᱢ ᱠᱮᱫᱟ ᱮᱱᱟᱱ ᱨᱮ᱾ ᱦᱮᱸ᱾ ᱴᱷᱤᱠ ᱜᱮᱭᱟ, ᱞᱟᱭᱤᱵᱷ ᱨᱮ ᱩᱥᱟᱹᱨᱟ ᱩᱥᱟᱹᱨᱟ ᱦᱤᱡᱩᱜ ᱯᱮ, ᱩᱥᱟᱹᱨᱟ᱾ ᱟᱨ ᱟᱯᱮ ᱡᱟᱦᱟᱸᱭ ᱱᱚᱰᱮ ᱢᱤᱫᱴᱮᱱ ᱫᱤᱫᱤᱭᱟᱜ, ᱤᱧ ᱫᱤᱫᱤᱭᱟᱜ ᱵᱟᱯᱞᱟ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱢᱟᱰᱣᱟ ᱞᱟᱛᱟᱨ ᱱᱤᱭᱟᱹ ᱫᱚ᱾ ᱩᱥᱟᱹᱨᱟ ᱩᱥᱟᱹᱨᱟ ᱦᱤᱡᱩᱜ ᱯᱮ, ᱞᱟᱭᱤᱵᱷ ᱨᱮ ᱴᱮᱯ ᱯᱮ ᱛᱟᱲᱟᱛᱟᱲᱤ᱾ ᱵᱟᱹᱧ ᱵᱟᱰᱟᱭ ᱦᱚᱪᱚ ᱞᱮᱫ ᱯᱮᱭᱟ ᱥᱟᱵᱥᱠᱨᱟᱭᱵᱟᱨ ᱠᱚ ᱡᱮ ᱞᱟᱭᱤᱵᱷ ᱨᱮ ᱦᱤᱡᱩᱜᱼᱟ ᱢᱮᱱᱛᱮ, ᱦᱚᱴᱟᱛ ᱠᱚᱨᱮ ᱞᱟᱭᱤᱵᱷ ᱨᱮ ᱦᱮᱡ ᱦᱩᱭᱱᱟ᱾ ᱦᱟᱭ ᱵᱮᱱ, ᱦᱟᱭ ᱵᱮᱱ, ᱡᱩᱢᱩᱱᱟ, ᱡᱩᱢᱩᱱᱟ, ᱦᱟᱭ ᱵᱮᱱ᱾ ᱦᱟᱭ ᱜᱟᱭᱤᱥ᱾ ᱦᱟᱭ ᱜᱟᱭᱤᱥ᱾ ᱪᱮᱫ ᱞᱮᱠᱟ ᱦᱮᱱᱟᱜ ᱯᱮᱭᱟ ᱟᱯᱮ ᱫᱚ? ᱵᱟ ᱯᱷᱩᱪᱠᱟᱹ, ᱵᱟᱢ ᱨᱚᱲ ᱵᱟᱲᱟᱭᱟ᱾ ᱦᱮᱭ, ᱥᱚᱥᱛᱤᱠᱟ᱾ ᱥᱚᱥᱛᱤᱠᱟ᱾ ᱥᱚᱥᱛᱤᱠᱟ ᱵᱟᱭ ᱨᱚᱲᱟ᱾ ᱵᱚᱛᱚᱞ ᱫᱚ ᱚᱠᱟ ᱠᱮᱫᱟ ᱵᱚᱛᱚᱞ? ᱦᱮᱸ, ᱞᱟᱹᱴᱩ ᱵᱟᱭ ᱟᱹᱜᱩ ᱠᱮᱫᱟ᱾ ᱛᱷᱟᱹᱨᱤ ᱠᱚᱞᱮ ᱟᱹᱜᱩ ᱛᱚᱨᱟ ᱞᱮᱠᱷᱟᱱ ᱟᱞᱮᱭᱟᱜ ᱥᱟᱢᱟᱱ ᱫᱚ ᱪᱤᱡᱟᱭ᱾ ᱟᱞᱟᱜ ᱵᱟᱠᱷᱟᱡ ᱞᱮ ᱥᱮᱱ ᱱᱟ, ᱟᱞᱮ ᱤᱭᱟᱹ ᱥᱟᱛᱮ ᱤᱭᱟᱹ ᱛᱟᱞᱟ ᱠᱚ᱾ ᱮᱦᱚᱵ ᱚᱱᱠᱟ ᱜᱮᱠᱚ ᱢᱮᱱᱮᱫ ᱠᱟᱱ, ᱛᱷᱟᱹᱨᱤ ᱞᱟᱜᱟᱜᱼᱟ, ᱠᱟᱛᱷᱟ ᱞᱚᱴᱟ ᱞᱟᱜᱟᱜᱼᱟ, ᱪᱮᱫ ᱱᱟ? ᱡᱟᱜᱤᱧ ᱟᱹᱭᱠᱟᱹᱣ ᱠᱮᱫᱟ ᱚᱸᱰᱮ᱾ ᱱᱤᱡᱮᱨᱟᱜ ᱥᱮ᱾ ᱳᱭ, ᱚᱠᱚᱭ ᱵᱟᱞᱮ ᱟᱲᱟᱜ ᱠᱟᱫᱟ?